ᱜᱟᱭᱤᱥ, ᱛᱚ ᱚᱱᱟ ᱢᱟ ᱥᱴᱩᱯᱤᱰ ᱵᱷᱤᱰᱤᱭᱳ ᱠᱟᱱᱟ, ᱪᱮᱫ ᱞᱟᱹᱜᱤᱫ ᱰᱟᱞᱟᱣ ᱟᱠᱟᱫ? ᱩᱱᱤ ᱚᱯᱷᱤᱥᱤᱭᱟᱞᱤ ᱧᱟᱯᱟᱢ ᱦᱚᱪᱚᱭ ᱢᱟᱹᱧ, ᱚᱯᱷᱤᱥᱤᱭᱟᱞᱤ ᱤᱱᱴᱨᱳᱰᱤᱭᱩᱥ ᱮᱢᱟᱹᱧ᱾ ᱦᱮ ᱜᱟᱭᱤᱥ, ᱡᱚᱦᱟᱨ ᱜᱮ᱾ ᱛᱚ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ 12 ᱜᱷᱚᱱᱴᱟ ᱨᱮ 12ᱴᱤ ᱨᱚᱝ ᱟᱜ ᱡᱚᱢᱟᱜ ᱤᱧ ᱡᱚᱢᱟ᱾ ᱛᱚ ᱫᱮᱞᱟ ᱛᱚᱵᱮ ᱧᱮᱞᱟᱵᱚᱱ ᱪᱮᱫ ᱠᱚᱧ ᱡᱚᱢᱮᱜᱼᱟ᱾ ᱟᱨ ᱛᱮᱦᱮᱧ ᱫᱟᱜ ᱦᱚᱸᱧ ᱧᱩ ᱧᱚᱜᱮᱜᱼᱟ᱾ ᱛᱚ ᱡᱚᱛᱚ ᱠᱷᱚᱱᱟᱜ ᱢᱟᱲᱟᱝ ᱵᱨᱟᱣᱩᱱ ᱠᱟᱞᱟᱨ ᱛᱮᱵᱚᱱ ᱮᱛᱚᱦᱚᱵᱟ᱾ ᱛᱚ ᱱᱚᱜᱼᱚᱭ ᱦᱮᱡ ᱮᱱᱟ ᱪᱟᱭ, ᱱᱚᱜᱼᱚᱭ ᱵᱨᱟᱣᱩᱱ ᱠᱟᱞᱟᱨᱟᱜ ᱪᱟᱭ ᱟᱨ ᱵᱨᱟᱣᱩᱱ ᱠᱟᱞᱟᱨᱟᱜ ᱵᱤᱥᱠᱩᱴ᱾ ᱥᱟᱱᱛᱟᱲᱤ ᱛᱤᱱᱟᱹᱜ ᱴᱤ ᱠᱟᱞᱟᱨᱟᱜ ᱧᱩᱛᱩᱢ ᱵᱟᱰᱟᱭᱟᱵᱚᱱ ᱟᱵᱚ? ᱤᱧ ᱫᱚ ᱛᱩᱨᱩᱭ ᱴᱤ ᱜᱮ ᱵᱟᱰᱟᱭᱟᱹᱧ, ᱛᱩᱨᱩᱭ ᱴᱤ ᱜᱮ ᱵᱟᱰᱟᱭᱟᱹᱧ᱾ ᱟᱨᱟᱜ, ᱥᱟᱥᱟᱝ, ᱦᱟᱹᱨᱭᱟᱹᱲ, ᱯᱩᱸᱰ, ᱦᱮᱸᱫᱮ ᱟᱨ ᱱᱤᱞ᱾ ᱛᱚ ᱱᱤᱛᱚᱝ ᱥᱟᱰᱮ ᱠᱟᱱᱟ ᱤᱱᱟᱹᱜ᱾ ᱟᱨ ᱪᱚᱞᱚ ᱱᱤᱛᱚᱝ ᱟᱵᱚ ᱱᱮᱠᱥᱴ ᱯᱷᱩᱰ ᱡᱚᱢᱟᱵᱚᱱ, ᱴᱷᱤᱠ ᱜᱮᱭᱟ? ᱟᱨᱟᱜᱟᱜ ᱟᱱᱟᱨ᱾ ᱛᱚ ᱤᱧ ᱡᱚᱢᱮᱜ ᱟᱹᱧ ᱱᱚᱣᱟ ᱨᱮᱰ ᱠᱟᱞᱟᱨᱟᱜ ᱟᱱᱟᱨ, ᱱᱚᱜᱼᱚᱭ ᱛᱟᱨᱟ, ᱴᱷᱤᱠ ᱜᱮᱭᱟ? ᱡᱟᱦᱟᱸ ᱟᱱᱟᱨ ᱤᱧᱟᱹᱜ ᱯᱷᱮᱵᱟᱨᱤᱴ ᱯᱷᱨᱩᱴ ᱨᱮ ᱦᱤᱡᱩᱜᱼᱟ, ᱤᱧ ᱠᱩᱥᱤᱭᱟᱜ ᱟᱹᱧ ᱟᱱᱟᱨ ᱫᱚ᱾ ᱳᱠᱮ, ᱛᱚ ᱱᱤᱛᱚᱝ ᱤᱧᱤᱡ ᱵᱮᱥᱴ ᱯᱷᱨᱮᱱᱰ ᱠᱚᱞ ᱟᱫᱤᱧᱟᱭ ᱛᱟᱦᱮᱸᱫ, ᱟᱡ ᱜᱮ ᱠᱚᱞ ᱞᱟᱜᱼᱟᱭ ᱠᱤ ᱪᱮᱫ ᱞᱮᱠᱟ ᱵᱞᱚᱜ ᱪᱟᱞᱟᱜ ᱠᱟᱱᱟ ᱛᱟᱢ, ᱵᱮᱥ ᱪᱮ ᱵᱟᱝ? ᱮᱱᱠᱷᱟᱱ ᱢᱮᱛᱟᱭ ᱠᱟᱱᱟ, ᱦᱮᱸ, ᱵᱮᱥ ᱜᱮ᱾ ᱮᱱᱠᱷᱟᱱ ᱟᱡ ᱢᱮᱱᱮᱫᱼᱟᱭ ᱠᱤ ᱴᱷᱤᱠ ᱜᱮᱭᱟ, ᱠᱩᱪ ᱵᱷᱤᱰᱤᱭᱳ ᱠᱞᱤᱯᱥ ᱵᱷᱮᱡᱟ ᱟᱹᱧ ᱢᱮ ᱛᱚᱵᱮ᱾ ᱮᱱᱠᱷᱟᱱ ᱠᱩᱪ ᱵᱷᱤᱰᱤᱭᱳ ᱠᱞᱤᱯᱥ ᱵᱷᱮᱡᱟ ᱟᱫᱤᱧ ᱦᱳᱣᱟᱴᱥᱮᱯ ᱨᱮ᱾ ᱮᱱᱠᱷᱟᱱ ᱛᱟᱭᱱᱚᱢ ᱛᱮ ᱪᱮᱫ ᱢᱤᱛᱟᱹᱧ ᱠᱟᱱᱟᱭ ᱠᱤ, ᱟᱨᱮ, ᱟᱫᱚ ᱪᱮᱫ ᱤᱱᱟᱹᱜ ᱰᱟᱹᱦᱲᱤ ᱞᱮᱠᱟ ᱧᱮᱞᱚᱜ ᱠᱟᱱᱟᱢ? ᱛᱷᱚᱲᱟ ᱥᱟ ᱢᱮᱠᱟᱯ ᱧᱚᱜ ᱠᱚᱜ ᱢᱮ, ᱛᱷᱚᱲᱟ ᱥᱟ ᱣᱮᱞ ᱰᱨᱮᱥ ᱧᱚᱜ ᱠᱚᱜ ᱢᱮ, ᱚᱱᱟ ᱫᱚ ᱵᱟᱭ ᱜᱟᱱᱚᱜᱼᱟ ᱪᱮᱫ? ᱟᱵ ᱥᱮᱛᱟᱜ ᱵᱮᱨᱮᱫ ᱟᱠᱟᱱᱟᱹᱧ, ᱥᱮᱛᱟᱜ ᱵᱮᱨᱮᱫ ᱛᱚᱨᱟ ᱫᱚ ᱠᱚᱱ ᱥᱟ ᱢᱮᱠᱟᱯ ᱜᱚᱫᱚᱜ ᱟᱹᱧ ᱱᱟᱦᱟᱜ? ᱛᱚ ᱩᱱᱤ ᱥᱟᱶ ᱟᱹᱰᱤ ᱰᱷᱮᱨ ᱵᱷᱤᱰᱤᱭᱳᱡᱽ ᱮᱱᱰ ᱵᱞᱚᱜ ᱥᱩᱴ ᱢᱮᱱᱟᱜᱼᱟ, ᱵᱟᱹᱠᱤ ᱥᱚᱢᱚᱭ ᱵᱟᱹᱧ ᱧᱟᱢ ᱫᱟᱲᱮᱭᱟᱜ ᱠᱟᱱᱟ ᱟᱡ ᱴᱷᱮᱱ ᱥᱮᱱᱚᱜ ᱞᱟᱹᱜᱤᱫ᱾ ᱟᱨ ᱱᱤᱛᱚᱝ ᱚᱠᱴᱳᱵᱚᱨ ᱨᱮᱢᱟ ᱟᱹᱰᱤ ᱰᱷᱮᱨ ᱯᱷᱮᱥᱴᱤᱵᱷ ᱥᱤᱡᱚᱱ ᱠᱚ ᱪᱟᱞᱟᱜ ᱠᱟᱱᱟ, ᱮᱱᱠᱷᱟᱱ ᱫᱚ ᱴᱨᱮᱱ ᱠᱚᱦᱚᱸ ᱟᱹᱰᱤ ᱵᱷᱤᱲ ᱛᱟᱦᱮᱱᱟ᱾ ᱦᱟᱸ, ᱩᱱᱤ ᱫᱚ ᱠᱳᱞᱠᱟᱛᱟ ᱨᱮ ᱛᱟᱭ ᱥᱚᱥᱩᱨᱟᱞ ᱢᱮᱱᱟᱜᱼᱟ᱾ ᱛᱚ ᱚᱸᱰᱮ ᱪᱟᱞᱟᱜ ᱦᱩᱭᱩᱜᱼᱟ ᱱᱟᱦᱟᱜ, ᱴᱨᱮᱱ ᱛᱮ ᱪᱟᱞᱟᱜ ᱦᱩᱭᱩᱜᱼᱟ᱾ ᱛᱚ ᱱᱤᱛᱚᱝ ᱫᱩᱨᱜᱟ ᱯᱩᱡᱟᱹ ᱵᱷᱤᱲ ᱫᱤ ᱛᱮ ᱟᱹᱰᱤ ᱥᱚᱠᱛᱚ ᱵᱷᱤᱲ ᱟᱠᱟᱱᱟ ᱴᱨᱮᱱ ᱠᱚ᱾ ᱮᱱᱠᱷᱟᱱ ᱫᱩᱨᱜᱟ ᱯᱩᱡᱟᱹ ᱫᱤᱣᱟᱞᱤ ᱯᱚᱨᱮ ᱱᱟᱦᱟᱜ ᱤᱧ ᱪᱟᱞᱟᱜᱼᱟ᱾ ᱟᱨ ᱩᱱ ᱡᱚᱦᱚᱜ ᱜᱮ ᱰᱷᱮᱨ ᱵᱞᱚᱜᱽᱥ ᱟᱨ ᱵᱷᱤᱰᱤᱭᱳᱥ ᱱᱟᱦᱟᱜ ᱧᱮᱞ ᱟᱯᱮ ᱟᱹᱞᱤᱧᱟᱜ ᱢᱤᱫ ᱫᱷᱟᱣ ᱛᱮ ᱠᱚᱞᱟᱵᱳᱨᱮᱥᱚᱱ ᱠᱟᱛᱮ᱾ Too many thoughts on my mind, I can't sleep at night, so I just keep writing. I don't need no help, I don't need ᱤᱧ ᱩᱭᱦᱟᱹᱨ ᱟᱠᱟᱫ ᱟᱹᱧ ᱡᱮ ᱟᱯᱮ ᱥᱟᱢᱟᱝ ᱨᱮ ᱩᱱᱤ ᱚᱯᱷᱤᱥᱤᱭᱟᱞᱤ ᱧᱟᱯᱟᱢ ᱦᱚᱪᱚᱭᱮᱢᱟᱹᱧ, ᱚᱯᱷᱤᱥᱤᱭᱟᱞᱤ ᱤᱱᱴᱨᱳᱰᱤᱭᱩᱥ ᱮᱢᱟᱹᱧ, ᱟᱡᱟᱜ ᱵᱟᱯᱞᱟ ᱯᱚᱨᱮ ᱟᱡ ᱪᱮᱫ ᱞᱮᱠᱟ ᱧᱮᱞᱚᱜ ᱠᱟᱱᱟᱭ᱾ ᱟᱨ ᱢᱤᱫᱴᱟᱝ ᱯᱷᱩᱰ ᱠᱟᱞᱟᱨ ᱵᱚᱱ ᱧᱩ ᱞᱮᱜᱮ, ᱴᱷᱤᱠ ᱜᱮᱭᱟ? ᱢᱚᱛᱞᱚᱵ, ᱦᱟᱸ, ᱧᱩ ᱞᱮᱜᱮ ᱵᱚᱱ, ᱠᱤᱭᱩᱸᱠᱤ ᱤᱧ ᱧᱩᱭᱮᱫ ᱟᱹᱧ ᱱᱚᱜᱼᱚᱭ ᱯᱤᱝᱠ ᱠᱟᱞᱟᱨᱟᱜ᱾ ᱱᱚᱣᱟ ᱧᱮᱞ ᱞᱮᱜᱮ᱾ ᱯᱨᱚᱛᱷᱚᱢ ᱫᱷᱟᱣ ᱧᱩᱭᱮᱫ ᱟᱹᱧ, ᱵᱷᱟᱜᱮ ᱴᱷᱤᱠ ᱜᱮᱭᱟ᱾ ᱧᱩ ᱜᱟᱱᱚᱜ ᱜᱮᱭᱟ᱾ ᱪᱚᱞᱚ, ᱱᱚᱣᱟ ᱠᱚᱢᱯᱞᱤᱴ ᱞᱮᱜᱮ ᱯᱮ᱾ ᱱᱤᱛᱚᱝ ᱫᱚ ᱵᱞᱩ ᱠᱟᱞᱟᱨᱟᱜ, ᱢᱟᱱᱮ ᱞᱤᱞ ᱨᱚᱝᱟᱜ ᱵᱚᱱ ᱡᱚᱢᱟ, ᱵᱟᱠᱷᱟᱱ ᱵᱚᱱ ᱧᱩᱭᱟ᱾ ᱛᱚ ᱟᱹᱰᱤ ᱧᱟᱢ ᱠᱮᱜ ᱟᱹᱧ ᱜᱚᱴᱟ ᱵᱟᱡᱟᱨ ᱨᱮ, ᱵᱟᱹᱠᱤ ᱪᱮᱫ ᱦᱚᱸ ᱵᱟᱹᱧ ᱧᱟᱢ ᱫᱟᱲᱮᱭᱟᱫᱼᱟ᱾ ᱪᱮᱫ ᱞᱟᱹᱜᱤᱫ ᱵᱟᱠᱚ ᱵᱮᱱᱟᱣ ᱠᱟᱜᱼᱟ ᱞᱤᱞ ᱨᱚᱝᱟᱜ ᱫᱚ, ᱡᱟᱦᱟᱱᱟᱜ ᱡᱚᱢᱟᱜ ᱵᱟᱠᱷᱟᱱ ᱧᱩᱣᱟᱜ? ᱮᱱᱠᱷᱟᱱ ᱟᱹᱰᱤ ᱧᱟᱢ ᱠᱟᱛᱮᱫ ᱤᱧ ᱧᱟᱢ ᱠᱮᱜ ᱟᱹᱧ ᱢᱤᱫᱴᱟᱝ ᱰᱨᱤᱝᱠ, ᱴᱷᱤᱠ ᱜᱮᱭᱟ, ᱧᱩᱣᱟᱜ ᱠᱟᱱᱟ, ᱮᱱᱟᱨᱡᱤ ᱰᱨᱤᱝᱠ ᱞᱮᱠᱟᱱᱟᱜ ᱠᱟᱱᱟ᱾ ᱛᱚ ᱦᱟᱯᱮ ᱧᱮᱞ ᱞᱮᱜᱮ ᱵᱚᱱ ᱪᱮᱫ ᱞᱮᱠᱟ ᱱᱟᱦᱟᱜ ᱴᱮᱥᱴ ᱠᱟᱱᱟ᱾ ᱤᱧᱤᱧ ᱧᱮᱞᱟ, ᱢᱟᱱᱮ ᱤᱧ ᱧᱮᱞᱤᱧ ᱴᱮᱥᱴ ᱪᱮᱫ ᱞᱮᱠᱟᱱᱟᱜ ᱠᱟᱱᱟ᱾ ᱛᱚ ᱱᱚᱜᱼᱚᱭ ᱛᱟᱨᱟ ᱧᱮᱞ ᱯᱮ, ᱟᱹᱰᱤ ᱪᱮᱨᱦᱟ ᱞᱤᱞ ᱨᱚᱝ ᱠᱟᱱᱟ ᱟᱨ ᱟᱹᱰᱤ ᱪᱮᱨᱦᱟ ᱧᱮᱞᱚᱜ ᱠᱟᱱᱟ ᱧᱮᱞ ᱛᱮᱢᱟ᱾ ᱛᱚ ᱧᱩ ᱠᱟᱛᱮ ᱧᱮᱞᱟ ᱪᱮᱫ ᱞᱮᱠᱟ ᱵᱩᱡᱷᱟᱹᱜ ᱠᱟᱱᱟ᱾ ᱥᱤᱵᱤᱞ ᱠᱟᱱᱟ, ᱵᱮᱥᱤ ᱫᱚ ᱵᱟᱭ ᱦᱮᱲᱮᱢᱟ᱾ ᱡᱟᱦᱟᱸ ᱞᱮᱠᱟ ᱱᱚᱨᱢᱟᱞ ᱠᱳᱞᱰ ᱰᱨᱤᱝᱠ ᱛᱟᱦᱮᱱᱟ, ᱚᱱᱠᱟ ᱜᱮ ᱠᱟᱱᱟ ᱱᱚᱣᱟ ᱦᱚᱸ᱾ ᱛᱚ ᱱᱚᱜᱼᱚᱭ ᱵᱞᱩ ᱠᱟᱞᱟᱨ ᱠᱚᱢᱯᱞᱤᱴ᱾ ᱱᱤᱛᱚᱝ ᱥᱟᱰᱮ ᱠᱟᱱᱟ 1᱾ ᱮᱱᱠᱷᱟᱱ ᱱᱤᱛᱚᱝ ᱫᱚ ᱫᱟᱠᱟ ᱡᱚᱢᱟᱜ ᱥᱚᱢᱚᱭ ᱦᱩᱭᱱᱟ᱾ ᱮᱱᱠᱷᱟᱱ ᱱᱤᱛᱚᱝ ᱫᱚ ᱟᱨ ᱢᱤᱫᱴᱟᱝ ᱨᱚᱝ ᱟᱜ ᱡᱚᱢᱟᱜ ᱵᱚᱱ ᱡᱚᱢᱟ᱾ ᱮᱱᱠᱷᱟᱱ ᱚᱱᱟ ᱫᱚ ᱠᱟᱱᱟ ᱵᱮᱜᱩᱱᱤ ᱨᱚᱝ, ᱢᱟᱱᱮ ᱯᱟᱨᱯᱚᱞ ᱠᱟᱞᱟᱨ᱾ ᱧᱟᱢ ᱟᱠᱟᱫ ᱟᱹᱧ, ᱦᱟᱯᱮ, ᱱᱤᱭᱟᱹ ᱪᱚᱠᱞᱮᱴ᱾ ᱪᱮ ᱱᱚᱣᱟ ᱫᱚ ᱠᱮᱱᱰᱤ ᱢᱮᱱ ᱨᱮᱱᱟᱜ ᱵᱞᱮᱠ ᱠᱟᱨᱮᱱᱴ ᱠᱟᱱᱟ᱾ ᱮᱱᱠᱷᱟᱱ ᱦᱟᱯᱮ ᱧᱮᱞ ᱟᱵᱚᱱ ᱱᱚᱣᱟ ᱪᱮᱫ ᱞᱮᱠᱟᱱ ᱨᱚᱝ ᱟᱜ ᱠᱟᱱᱟ, ᱵᱟᱝᱠᱷᱟᱱ ᱵᱟᱭ ᱜᱟᱱᱟ᱾ ᱳ ᱭᱟ, ᱧᱮᱞ ᱯᱮ, ᱱᱚᱣᱟ ᱯᱟᱨᱯᱚᱞ ᱠᱟᱞᱟᱨ ᱜᱮ ᱠᱟᱱᱟ᱾ ᱯᱟᱨᱯᱚᱞ ᱠᱟᱞᱟᱨ ᱜᱮ ᱠᱟᱱᱟ᱾ ᱪᱚᱞᱚ, ᱯᱟᱨᱯᱚᱞ ᱠᱟᱞᱟᱨ ᱦᱟᱜ ᱡᱟᱦᱟᱸ ᱯᱷᱩᱰ ᱡᱚᱢ ᱛᱟᱦᱮᱸ ᱞᱮᱱᱟ, ᱚᱱᱟ ᱪᱮᱞᱮᱧᱡᱽ ᱠᱚᱢᱯᱞᱤᱴ ᱮᱱᱟ᱾ ᱱᱚᱣᱟ ᱪᱮᱞᱮᱧᱡᱽ ᱨᱮ ᱤᱧ ᱩᱱᱟᱹᱜ ᱰᱷᱮᱨ ᱱᱚᱝᱠᱟᱱ ᱡᱤᱱᱤᱥ ᱡᱚᱢᱮᱜ ᱟᱹᱧ, ᱡᱟᱦᱟᱸ ᱯᱨᱚᱛᱷᱚᱢ ᱫᱷᱟᱣ ᱤᱧ ᱡᱚᱢ ᱟᱠᱟᱫᱼᱟ᱾ ᱤᱧ ᱫᱚ ᱪᱚᱠᱞᱮᱴ ᱡᱚᱢ ᱠᱚᱫᱚ ᱵᱤᱞᱠᱩᱞ ᱵᱟᱹᱧ ᱠᱩᱥᱤᱭᱟᱜᱼᱟ᱾ ᱛᱤᱠᱤᱱ ᱨᱮ ᱤᱧᱤᱧ ᱡᱚᱢᱮᱜᱼᱟ ᱯᱩᱸᱰ ᱫᱟᱠᱟ, ᱥᱟᱥᱟᱝ ᱫᱟᱹᱞ ᱟᱨ ᱱᱟᱨᱟᱝᱜᱤ ᱭᱟ ᱚᱨᱮᱧᱡᱽ ᱟᱜ ᱜᱟᱡᱚᱨ᱾ ᱦᱮ ᱜᱟᱭᱤᱥ, ᱛᱚ ᱱᱤᱛᱚᱜ ᱤᱧ ᱦᱤᱱᱟᱹᱧᱟ ᱟᱞᱮᱭᱟᱜ ᱪᱷᱟᱫᱽ ᱨᱮ᱾ ᱛᱚ ᱱᱩᱭ ᱛᱟᱨᱟ ᱪᱟᱸᱫᱚ ᱟᱹᱣᱨᱤ ᱦᱟᱹᱥᱩᱨᱚᱜᱼᱟᱭ᱾ ᱱᱤᱛᱚᱝ ᱫᱚ 5 ᱜᱮ ᱥᱟᱰᱮ ᱠᱟᱱᱟ, ᱮᱱᱠᱷᱟᱱ ᱫᱚ ᱟᱹᱣᱨᱤ ᱦᱟᱹᱥᱩᱨ ᱴᱷᱤᱠᱚᱜᱼᱟᱭ᱾ ᱟᱨ ᱱᱚᱜᱼᱚᱭ ᱨᱤᱢᱤᱞ ᱦᱚᱸ ᱦᱮᱸᱫᱮ ᱟᱠᱟᱫᱼᱟᱭ᱾ ᱱᱚᱛᱮ ᱫᱚ ᱯᱷᱩᱨᱪᱟᱹ ᱜᱮ ᱧᱮᱞᱚᱜ ᱠᱟᱱᱟ, ᱵᱟᱹᱠᱤ ᱟᱹᱰᱤ ᱪᱮᱨᱦᱟ ᱧᱮᱞᱚᱜ ᱠᱟᱱᱟ᱾ ᱟᱨ ᱨᱮᱭᱟᱲ ᱨᱮᱭᱟᱲ ᱦᱚᱭ ᱦᱤᱡᱩᱜ ᱠᱟᱱᱟ, ᱡᱚᱛᱚ ᱥᱮᱫ ᱦᱟᱹᱨᱭᱟᱹᱲ ᱦᱟᱹᱨᱭᱟᱹᱲ ᱜᱮᱭᱟ᱾ ᱚᱱᱟ ᱪᱤᱠᱟᱹᱧ ᱢᱮᱱᱟ, ᱱᱤᱛᱚᱝ ᱫᱚ ᱪᱷᱟᱫᱽ ᱨᱮᱜᱮ ᱦᱟᱹᱨᱭᱟᱹᱲ ᱨᱚᱝᱟᱜ ᱫᱚᱧ ᱡᱚᱢᱟ᱾ ᱮᱱᱠᱷᱟᱱ ᱫᱮᱞᱟ ᱪᱷᱟᱫᱽ ᱨᱮᱜᱮ ᱦᱟᱹᱨᱭᱟᱹᱲ ᱨᱚᱝᱟᱜ ᱡᱚᱢ ᱞᱮᱜᱮ ᱵᱚᱱ, ᱴᱷᱤᱠ ᱜᱮᱭᱟ ᱪᱮ? ᱮᱱᱠᱷᱟᱱ ᱱᱤᱛᱚᱝ ᱡᱟᱦᱟᱸ ᱨᱚᱝ ᱤᱧ ᱡᱚᱢ ᱞᱟᱹᱜᱤᱫ ᱤᱧ, ᱚᱱᱟ ᱫᱚ ᱠᱟᱱᱟ ᱦᱟᱹᱨᱭᱟᱹᱲ, ᱢᱟᱱᱮ ᱦᱟᱨᱟ, ᱜᱨᱤᱱ᱾ ᱮᱱᱠᱷᱟᱱ ᱚᱱᱟ ᱜᱨᱤᱱ ᱨᱮᱫᱚ ᱤᱧ ᱤᱱᱠᱞᱩᱰ ᱟᱠᱟᱫ ᱟᱹᱧ ᱵᱟᱨᱭᱟ ᱨᱚᱝ, ᱢᱟᱱᱮ ᱜᱟᱲᱦᱟ ᱜᱨᱤᱱ ᱟᱨ ᱢᱤᱫᱴᱟᱝ ᱫᱚ ᱦᱟᱞᱠᱟ ᱜᱨᱤᱱ, ᱢᱚᱛᱞᱚᱵ ᱮᱛᱟᱝ ᱫᱷᱟᱨᱟ ᱦᱟᱜ ᱟᱨ ᱢᱤᱫᱴᱟᱝ ᱫᱚ ᱠᱟᱹᱡ ᱰᱷᱮᱨ ᱫᱷᱟᱨᱟ ᱦᱟᱜ ᱦᱟᱹᱨᱭᱟᱹᱲ ᱦᱟᱜ ᱯᱷᱩᱰ ᱢᱮᱱᱟᱜᱼᱟ ᱥᱮ᱾ ᱮᱱᱠᱷᱟᱱ ᱱᱚᱜᱼᱚ ᱱᱟ ᱦᱟᱹᱨᱭᱟᱹᱲ ᱜᱮ ᱧᱮᱞᱚᱜ ᱠᱟᱱᱟ, ᱱᱚᱜᱼᱚ ᱱᱟ ᱯᱷᱩᱰ᱾ ᱮᱱᱠᱷᱟᱱ ᱱᱚᱜᱼᱚ ᱱᱚᱣᱟ ᱡᱚᱢ ᱞᱟᱹᱜᱤᱫ ᱤᱧ, ᱮᱱᱠᱷᱟᱱ ᱠᱷᱩᱞᱟᱹᱣ ᱠᱟᱛᱮᱧ ᱧᱮᱞᱮᱜᱼᱟ ᱪᱮᱫ ᱞᱮᱠᱟ ᱵᱩᱡᱷᱟᱹᱜᱼᱟ᱾ ᱴᱷᱤᱠ ᱜᱮᱭᱟ, ᱤᱧ ᱠᱷᱩᱞᱟᱹᱣᱮᱫ ᱟᱹᱧ᱾ ᱛᱚ ᱱᱚᱜᱼᱚᱭ ᱧᱮᱞ ᱯᱮ, ᱦᱟᱞᱠᱟ ᱦᱟᱹᱨᱭᱟᱹᱲᱟᱜ ᱨᱚᱝ ᱟᱜ ᱠᱟᱱᱟ, ᱴᱷᱤᱠ ᱜᱮᱭᱟ᱾ ᱱᱚᱣᱟ ᱦᱚᱸ ᱤᱧ ᱯᱨᱚᱛᱷᱚᱢ ᱫᱷᱟᱣ ᱜᱮ ᱡᱚᱢᱮᱜ ᱟᱹᱧ᱾ ᱟᱨ ᱪᱚᱞᱚ ᱴᱮᱥᱴ ᱟᱹᱧ ᱪᱮᱫ ᱞᱮᱠᱟ ᱵᱩᱡᱷᱟᱹᱜ ᱠᱟᱱᱟ᱾ ᱣᱮᱥᱮ ᱱᱚᱣᱟ ᱦᱟᱸᱜ ᱯᱷᱞᱮᱵᱟᱨ ᱫᱚ ᱵᱟᱹᱧ ᱠᱩᱥᱤᱭᱟᱜᱼᱟ, ᱪᱤᱠᱟᱹᱛᱮ ᱠᱤ ᱱᱚᱣᱟ ᱨᱮᱫᱚ ᱠᱨᱤᱢ ᱟᱨ ᱯᱮᱸᱭᱟᱡᱽ ᱢᱮᱥᱟᱦᱟᱜ ᱠᱟᱱᱟ, ᱟᱨ ᱤᱧ ᱱᱚᱣᱟ ᱯᱷᱞᱮᱵᱟᱨ ᱵᱤᱞᱠᱩᱞ ᱵᱟᱹᱧ ᱠᱩᱥᱤᱭᱟᱜᱼᱟ ᱚᱠᱟ ᱪᱤᱯᱥ ᱨᱮᱦᱚᱸ᱾ ᱛᱚ ᱴᱷᱤᱠ ᱜᱮᱭᱟ, ᱱᱚᱣᱟ ᱴᱨᱟᱭ ᱠᱟᱛᱮ ᱡᱚᱢ ᱤᱧ᱾ ᱵᱟᱹᱧ ᱠᱩᱥᱤᱭᱟᱜᱼᱟ ᱤᱧ ᱫᱚ ᱱᱚᱣᱟ ᱯᱷᱞᱮᱵᱟᱨ ᱫᱚ᱾ ᱧᱮᱞᱚᱜ ᱤᱧ ᱱᱚᱣᱟ᱾ ᱴᱷᱤᱠ ᱜᱮᱭᱟ᱾ ᱟᱨ ᱱᱤᱛᱚᱝ ᱡᱚᱢ ᱞᱟᱹᱜᱤᱫ ᱤᱧ ᱠᱟᱹᱡ ᱜᱟᱲᱦᱟ ᱫᱷᱟᱨᱟ ᱦᱟᱸᱜ ᱦᱟᱹᱨᱭᱟᱹᱲ ᱨᱚᱝ ᱟᱜ, ᱦᱮᱸ ᱪᱮ? ᱮᱱᱠᱷᱟᱱ ᱚᱱᱟ ᱞᱟᱹᱜᱤᱫ ᱤᱧ ᱡᱚᱢ ᱤᱧ ᱱᱚᱣᱟ ᱢᱟᱴᱟᱨ᱾ ᱥᱮᱛᱟᱜ ᱠᱷᱚᱱ ᱮᱠᱫᱚᱢ ᱦᱮᱲᱮᱢ ᱦᱮᱲᱮᱢ ᱡᱚᱢ ᱛᱮ ᱤᱧ ᱫᱚ ᱵᱷᱮᱸᱰᱚᱨ ᱪᱟᱵᱟᱭᱮᱱᱟᱹᱧ᱾ ᱟᱨ ᱡᱚᱠᱷᱚᱱ ᱱᱤᱛᱚᱝ ᱱᱚᱣᱟ ᱠᱟᱹᱡ ᱥᱯᱟᱭᱥᱤ ᱫᱷᱟᱨᱟ ᱦᱟᱸᱜ ᱡᱚᱢ ᱤᱧ, ᱦᱟᱲᱦᱟᱫ ᱧᱚᱜ ᱜᱮᱭᱟ, ᱠᱟᱹᱡ ᱡᱚᱡᱚ ᱧᱚᱜ ᱜᱮᱭᱟ᱾ ᱟᱪᱪᱷᱟ ᱜᱮᱭᱟ ᱠᱤ ᱚᱱᱟ ᱵᱟᱭ ᱦᱮᱲᱮᱢᱟ ᱢᱮᱱᱛᱮ, ᱵᱟᱠᱷᱟᱱ ᱱᱚᱣᱟ ᱦᱚᱸ ᱯᱟᱛᱮ ᱡᱚᱢ ᱫᱟᱲᱮᱭᱟᱜ ᱠᱟᱹᱱᱟᱹᱧ ᱪᱮ ᱵᱟᱝᱜᱮ᱾ ᱛᱚ ᱢᱤᱫᱴᱟᱝ ᱠᱟᱛᱷᱟ ᱢᱮᱱ ᱥᱟᱱᱟᱧ ᱠᱟᱱᱟ, ᱡᱟᱦᱟᱸᱭ ᱠᱚ ᱱᱚᱣᱟ ᱵᱷᱤᱰᱤᱭᱳ ᱵᱟᱯᱮ ᱠᱩᱥᱤᱭᱟᱜᱼᱟ ᱟᱨ ᱵᱩᱡᱷᱟᱹᱣ ᱟᱯᱮ ᱠᱤ ᱱᱚᱣᱟ ᱢᱟ ᱥᱴᱩᱯᱤᱰ ᱵᱷᱤᱰᱤᱭᱳ ᱠᱟᱱᱟ, ᱪᱮᱫ ᱞᱟᱹᱜᱤᱫ ᱰᱟᱞᱟᱣ ᱟᱠᱟᱫ, ᱮᱱᱠᱷᱟᱱ ᱫᱚ ᱢᱤᱫᱴᱟᱝ ᱠᱟᱛᱷᱟ ᱤᱧ ᱟᱯᱮ ᱠᱮ ᱠᱞᱤᱭᱟᱨ ᱥᱟᱱᱟᱧ ᱠᱟᱱᱟ ᱡᱮ ᱞᱟᱹᱠᱛᱤ ᱵᱟᱝᱟ ᱠᱤ ᱟᱢ ᱡᱟᱦᱟᱸ ᱵᱷᱤᱰᱤᱭᱳ ᱰᱟᱞᱟᱣᱟᱢ ᱭᱟ ᱡᱟᱦᱟᱸ ᱵᱷᱤᱰᱤᱭᱳ ᱟᱢ ᱧᱮᱞᱮᱫ ᱟᱢ ᱚᱸᱰᱮ ᱠᱷᱚᱱ ᱡᱟᱦᱟᱱᱟᱜ ᱵᱟᱠᱷᱟᱱ ᱡᱟᱦᱟᱱᱟᱜ ᱮᱢ ᱪᱮᱫᱚᱜ ᱜᱮᱭᱟ᱾ ᱠᱤᱪᱷᱤ ᱵᱷᱤᱰᱤᱭᱳ ᱫᱚ ᱱᱚᱝᱠᱟ ᱦᱚᱸ ᱛᱟᱦᱮᱱᱟ ᱡᱟᱦᱟᱸ ᱮᱱᱴᱟᱨᱴᱮᱱᱢᱮᱱᱴ ᱞᱟᱹᱜᱤᱫ ᱠᱟᱱᱟ, ᱟᱨ ᱟᱥᱟᱭᱟᱹᱧ ᱤᱧ ᱟᱯᱮ ᱠᱟᱹᱡ ᱫᱷᱟᱨᱟ ᱨᱮᱦᱚᱸᱧ ᱮᱱᱴᱟᱨᱴᱮᱱᱢᱮᱱᱴ ᱟᱠᱟᱫ ᱯᱮ ᱠᱷᱟᱡ ᱫᱚ, ᱟᱨ ᱵᱟᱝᱠᱷᱟᱱ ᱫᱚ ᱠᱳᱭ ᱵᱟᱛ ᱱᱟᱦᱤ, ᱟᱯᱮ ᱤᱧᱟᱹᱜ ᱱᱮᱠᱥᱴ ᱵᱷᱤᱰᱤᱭᱳ ᱞᱟᱹᱜᱤᱫ ᱛᱟᱺᱜᱤ ᱨᱮ ᱛᱟᱦᱮᱱ ᱯᱮ᱾ ᱟᱥᱟᱭᱟᱹᱧ ᱚᱱᱟᱨᱤᱧ ᱮᱱᱴᱟᱨᱴᱮᱱᱢᱮᱱᱴ ᱫᱟᱲᱮᱭᱟᱯᱮᱭᱟ, ᱪᱮ ᱡᱟᱦᱟᱱᱟᱜ ᱤᱧ ᱥᱤᱠᱷᱤᱛ ᱫᱟᱲᱮᱭᱟᱯᱮᱭᱟ᱾ ᱱᱚᱣᱟ ᱠᱟᱱᱟ ᱪᱮᱨᱤ ᱟᱨ ᱱᱚᱣᱟ ᱫᱚ ᱨᱚᱝ ᱦᱩᱭᱩᱜ ᱠᱟᱱᱟ ᱢᱮᱨᱩᱱ, ᱢᱮᱨᱩᱱ ᱠᱟᱛᱷᱟ ᱠᱟᱞᱟᱨ ᱡᱟᱦᱟᱸ ᱢᱮᱱᱟ ᱵᱚᱱ ᱪᱮ, ᱚᱱᱮ ᱚᱱᱟ ᱜᱮ ᱠᱟᱱᱟ᱾ ᱮᱱᱠᱷᱟᱱ ᱤᱧ ᱚᱱᱟᱧ ᱡᱚᱢ ᱞᱟᱹᱜᱤᱫ᱾ ᱱᱚᱜᱼᱚᱭ ᱚᱰᱚᱠ ᱠᱮᱜᱼᱟᱹᱧ᱾ ᱟᱨᱟᱜ ᱜᱮᱭᱟ ᱪᱮ ᱠᱟᱛᱷᱟ ᱜᱮ ᱫᱚ ᱪᱚᱝ, ᱤᱧ ᱫᱚ ᱠᱟᱛᱷᱟ ᱢᱟᱱᱟ ᱠᱟᱛᱮ ᱜᱤᱧ ᱪᱟᱞᱟᱜᱼᱟ, ᱠᱟᱛᱷᱟ ᱚᱱᱟ ᱡᱚᱢ᱾ No, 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 no. ᱵᱟᱹᱧ ᱠᱩᱥᱤᱭᱟᱜᱼᱟ, ᱠᱟᱹᱡ ᱦᱚᱸ ᱵᱟᱹᱧ ᱠᱩᱥᱤᱭᱟᱜᱼᱟ᱾ ᱱᱚᱜᱼᱚᱭ ᱧᱩᱛ ᱮᱱᱟ ᱟᱨ ᱫᱟᱜ ᱦᱚᱸ ᱧᱩᱨᱮᱜᱼᱟᱭ᱾ ᱛᱚ ᱱᱚᱜᱼᱚᱭ ᱡᱚᱢ ᱤᱧ ᱟᱨ ᱧᱮᱞ ᱤᱧ ᱪᱮᱫ ᱞᱮᱠᱟ ᱥᱤᱵᱤᱞ ᱫᱚ᱾ ᱴᱷᱤᱠ ᱜᱮ ᱥᱤᱵᱤᱞ ᱠᱟᱱᱟ, ᱟᱹᱰᱤ ᱵᱩᱨᱟ ᱫᱚ ᱵᱟᱝ ᱠᱟᱱᱟ᱾ ᱮᱱᱠᱷᱟᱱ ᱱᱚᱣᱟ ᱦᱩᱭᱱᱟ ᱤᱧᱟᱹᱜ ᱞᱟᱹᱜᱤᱫ ᱛᱮᱦᱮᱧᱟᱜ ᱰᱤᱱᱟᱨ᱾ ᱱᱚᱜᱼᱚᱭ ᱵᱞᱮᱠ ᱠᱟᱞᱟᱨ ᱦᱚᱸ ᱠᱚᱢᱯᱞᱤᱴ᱾ ᱛᱚ ᱱᱚᱜᱼᱚᱭ ᱛᱟᱨᱟ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱟᱥᱟᱧ ᱟᱯᱮ ᱱᱚᱣᱟ ᱠᱩᱥᱤᱭᱟᱜᱼᱟ ᱯᱮ᱾ ᱟᱨ ᱤᱠᱟᱹ ᱠᱟᱹᱧ ᱯᱮ, ᱛᱮᱦᱮᱧ ᱟᱹᱰᱤ ᱥᱚᱠᱛᱚᱧ ᱟᱸᱥ ᱚᱪᱚ ᱠᱮᱫ ᱯᱮᱭᱟ ᱟᱹᱰᱤ ᱦᱚᱲ, ᱚᱱᱟ ᱞᱟᱹᱜᱤᱫ ᱟᱹᱰᱤ ᱤᱠᱟᱹᱧ ᱠᱷᱚᱡᱚᱜ ᱠᱟᱱᱟ᱾ ᱟᱨ ᱱᱚᱝᱠᱟᱱᱟᱜ ᱵᱷᱤᱰᱤᱭᱳ ᱟᱨᱦᱚᱸ ᱧᱮᱞ ᱞᱟᱹᱜᱤᱫ ᱟᱯᱮ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ ᱟᱨ ᱵᱮᱞ ᱵᱟᱴᱚᱱ ᱦᱚᱸ ᱚᱛᱟ ᱠᱟᱜ ᱯᱮ, ᱵᱟᱠᱷᱟᱱ ᱱᱳᱴᱤᱯᱷᱤᱠᱮᱥᱚᱱ ᱵᱟᱯᱮ ᱧᱟᱢᱟ ᱥᱚᱸᱜᱮ ᱫᱷᱟᱨᱟ᱾ ᱢᱟ ᱛᱚᱵᱮ ᱟᱨ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱟᱭ, ᱜᱩᱰ ᱱᱟᱭᱤᱴ, ᱡᱚᱦᱟᱨ᱾